ᱢᱤᱫ ᱠᱟᱛᱷᱟᱧ ᱞᱟᱹᱭᱟᱢᱟ᱾ ᱦᱚᱸ, ᱢᱟ ᱞᱟᱹᱭ ᱢᱮᱥᱮ᱾ ᱟᱨ ᱵᱟᱝᱠᱷᱟᱱ ᱛᱟᱦᱮᱸ ᱦᱚᱪᱚᱜ, ᱛᱟᱭᱚᱢ ᱛᱤᱧ ᱞᱟᱹᱭᱟᱢᱟ᱾ ᱡᱟᱦᱟᱱᱟᱜ ᱞᱟᱹᱭ ᱨᱮᱭᱟᱜ ᱠᱟᱱ ᱛᱟᱢ ᱠᱷᱟᱱ ᱞᱟᱹᱭᱟᱹᱧ ᱢᱮ᱾ ᱢᱮᱱᱮᱫ ᱛᱟᱦᱮᱱᱟᱹᱧ, ᱢᱟᱨᱠᱮᱴ ᱤᱧ ᱪᱟᱞᱟᱜ ᱠᱟᱱᱟ᱾ ᱟᱪᱪᱷᱟ, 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 ᱱᱚᱣᱟ ᱠᱟᱛᱷᱟ ᱜᱮ ᱵᱟᱢ ᱞᱟᱹᱭ ᱫᱟᱲᱮᱭᱟᱜ ᱠᱟᱱ ᱛᱟᱦᱮᱱᱟ? ᱛᱤᱱᱟᱹᱜ ᱜᱟᱱ ᱴᱟᱠᱟ ᱠᱚ ᱞᱟᱹᱠᱛᱤᱭᱟᱢ ᱠᱟᱱᱟ, ᱞᱟᱹᱭᱟᱹᱧ ᱢᱮ, ᱮᱢᱟᱦᱟᱢᱟ᱾ ᱤᱧ ᱫᱚ ᱚᱱᱟ ᱫᱚ ᱵᱟᱝ ᱞᱟᱹᱭ ᱤᱧ ᱢᱮᱛᱟᱦᱟᱢ ᱠᱟᱱ ᱛᱟᱦᱮᱱᱟ᱾ ᱢᱮᱱᱮᱫ ᱛᱟᱦᱮᱱᱟ ᱤᱧ ᱥᱮ ᱮᱠᱞᱟ ᱜᱮ ᱛᱟᱦᱮᱸ ᱥᱟᱱᱟᱭᱤᱧ ᱠᱟᱱᱟ᱾ ᱮᱠᱞᱟ ᱛᱟᱦᱮᱸ ᱥᱟᱱᱟᱭᱮᱫ ᱢᱮᱭᱟ? ᱪᱮᱫ ᱪᱤᱠᱟᱹ ᱟᱠᱟᱱᱟ? ᱪᱮᱫ ᱠᱷᱟᱹᱛᱤᱨ ᱛᱮ ᱮᱠᱞᱟᱢ ᱛᱟᱦᱮᱱᱟ? ᱥᱩᱢᱩᱝ ᱤᱧ ᱮᱠᱞᱟ ᱫᱚ ᱵᱟᱝ, ᱟᱢ ᱤᱧ ᱥᱟᱶᱛᱮ ᱟᱞᱟᱝ ᱮᱠᱞᱟ ᱜᱮᱞᱟᱝ ᱛᱟᱦᱮᱱᱟ, ᱚᱱᱟᱧ ᱞᱟᱹᱭᱮᱫ ᱛᱟᱦᱮᱸᱫ᱾ ᱮᱠᱞᱟ ᱛᱟᱦᱮᱱ ᱨᱮᱭᱟᱜ ᱠᱟᱨᱚᱱ ᱫᱚ ᱪᱮᱫ? ᱡᱟᱦᱟᱸᱭ ᱠᱚ ᱮᱜᱮᱨ ᱟᱠᱟᱫ ᱢᱮᱭᱟ ᱥᱮ ᱟᱭᱳ ᱵᱟᱵᱟ ᱛᱮᱠᱚ ᱡᱟᱦᱟᱱᱟᱜ ᱠᱤᱱ ᱢᱮᱛᱟᱣᱟᱫ ᱢᱮ ᱛᱟᱦᱮᱱᱟ? ᱚᱱᱠᱟ ᱠᱟᱛᱷᱟ ᱫᱚ ᱵᱟᱝ ᱠᱟᱱᱟ, ᱪᱮᱫ ᱦᱚᱸ ᱵᱟᱹᱠᱤᱱ ᱢᱮᱱ ᱟᱠᱟᱫᱤᱧᱟ᱾ ᱢᱮᱱᱠᱷᱟᱱ ᱤᱧ ᱡᱟᱦᱟᱸᱧ ᱢᱚᱱᱮᱭᱟ ᱚᱱᱠᱟ ᱵᱟᱹᱧ ᱪᱤᱠᱟᱹ ᱫᱟᱲᱮᱭᱟᱜᱼᱟ᱾ ᱟᱢᱮᱢ ᱵᱟᱲᱟᱭᱮᱫ ᱜᱮᱭᱟ ᱞᱟᱦᱟ ᱠᱷᱚᱱ, ᱤᱧ ᱫᱚ ᱮᱠᱞᱟ ᱛᱟᱦᱮᱱ ᱜᱮ ᱠᱩᱥᱤᱭᱟᱜ ᱠᱟᱱ ᱛᱟᱦᱮᱱ᱾ ᱤᱧ ᱫᱚ ᱚᱲᱟᱜ ᱦᱚᱲ ᱥᱟᱶᱛᱮ ᱵᱟᱝ ᱛᱟᱦᱮᱸ ᱥᱟᱱᱟᱭᱤᱧ ᱠᱟᱱᱟ᱾ ᱪᱮᱫᱟᱜ ᱥᱮ ᱡᱚᱠᱷᱚᱱ ᱜᱮ ᱤᱧ ᱡᱟᱦᱟᱸ ᱠᱟᱹᱢᱤ ᱜᱤᱧ ᱪᱟᱞᱟᱜ ᱠᱟᱱᱟ, ᱱᱚᱰᱮ ᱮᱴᱟᱜ ᱴᱟᱭᱤᱢ ᱴᱮᱵᱚᱞ ᱯᱷᱚᱞᱳ ᱦᱩᱭᱩᱜ ᱠᱟᱱᱟ᱾ ᱟᱯᱱᱟᱨᱟᱜ ᱢᱚᱱᱮᱛᱮ ᱵᱟᱢ ᱪᱤᱠᱟᱹ ᱫᱟᱲᱮᱭᱟᱜᱼᱟ, ᱵᱟᱢ ᱠᱟᱹᱢᱤ ᱫᱟᱲᱮᱭᱟᱜᱼᱟ, ᱵᱟᱢ ᱥᱮᱱ ᱫᱟᱲᱮᱭᱟᱜᱼᱟ᱾ ᱵᱟᱲᱟᱭ ᱫᱟᱢ ᱥᱮ, ᱱᱚᱝᱠᱟ ᱛᱟᱦᱮᱸ ᱠᱟᱛᱮ ᱤᱧ ᱟᱹᱰᱤ ᱠᱚᱥᱴᱚ ᱜᱤᱧ ᱟᱴᱠᱟᱨᱮᱜᱼᱟ᱾ ᱡᱩᱫᱤ ᱮᱴᱟᱜ ᱡᱟᱭᱜᱟ ᱨᱮ ᱡᱩᱫᱤᱧ ᱛᱟᱦᱮᱱᱟ ᱥᱮ, ᱮᱠᱞᱟᱧ ᱛᱟᱦᱮᱱᱟ, ᱛᱚ ᱤᱧᱟᱹᱜ ᱢᱚᱱᱮᱛᱮ ᱡᱟᱦᱟᱸ ᱥᱮᱫ ᱜᱤᱧ ᱥᱮᱱ ᱫᱟᱲᱮᱭᱟᱜᱼᱟ, ᱫᱟᱬᱟ ᱫᱟᱲᱮᱭᱟᱜ ᱟᱹᱧ, ᱡᱚᱢ ᱫᱟᱲᱮᱭᱟᱜ ᱟᱹᱧ, ᱫᱩᱲᱩᱵ ᱫᱟᱲᱮᱭᱟᱜ ᱟᱹᱧ, ᱛᱤᱸᱜᱩ ᱫᱟᱲᱮᱭᱟᱜ ᱟᱹᱧ᱾ ᱟᱨ ᱱᱚᱰᱮ ᱚᱲᱟᱜ ᱦᱚᱲ ᱥᱟᱶᱛᱮᱧ ᱛᱟᱦᱮᱱᱟ, ᱢᱮᱱᱠᱷᱟᱱ ᱤᱧ ᱡᱟᱦᱟᱸᱧ ᱢᱚᱱᱮᱭᱟ ᱚᱱᱟ ᱵᱟᱹᱧ ᱪᱤᱠᱟᱹ ᱫᱟᱲᱮᱭᱟᱜᱼᱟ᱾ ᱚᱱᱟᱛᱮ ᱤᱧ ᱫᱚ ᱮᱠᱞᱟ ᱜᱮ ᱛᱟᱦᱮᱸ ᱦᱚᱪᱚᱣᱟᱹᱧ ᱢᱮ᱾ ᱦᱮᱸ, ᱢᱮᱱᱠᱷᱟᱱ ᱢᱮᱱᱠᱷᱟᱱ ᱛᱮᱱᱠᱷᱟᱱ ᱫᱚ ᱤᱧ ᱫᱚ ᱟᱞᱚᱢ ᱢᱮᱛᱟᱧᱟ᱾ ᱤᱧ ᱫᱚ ᱡᱮ ᱞᱮᱠᱟᱧ ᱠᱩᱥᱤᱧ ᱵᱩᱡᱷᱟᱹᱣᱟ ᱤᱧ ᱫᱚ ᱚᱱᱠᱟ᱾ ᱮᱴᱟᱜ ᱞᱮᱠᱟ ᱫᱚ ᱤᱧ ᱫᱚ ᱟᱞᱚᱢ ᱡᱚᱵᱚᱨᱤᱧᱟ᱾ ᱤᱧ ᱫᱚ ᱛᱟᱦᱮᱸ ᱦᱚᱪᱚᱣᱟᱹᱧ ᱢᱮ ᱮᱠᱞᱟ᱾ ᱞᱟᱹᱭ ᱢᱮ, ᱟᱢ ᱚᱠᱟ ᱞᱮᱠᱟᱢ ᱰᱤᱥᱟᱭᱤᱰ ᱮᱜᱼᱟ? ᱦᱚᱸ, ᱢᱮᱱᱠᱷᱟᱱ ᱟᱪᱪᱷᱟ, ᱴᱷᱤᱠ ᱜᱮᱭᱟ, ᱱᱟᱥᱮᱱᱟᱜ ᱴᱟᱭᱤᱢ ᱮᱢᱟᱹᱧ ᱢᱮ ᱩᱭᱦᱟᱹᱨ ᱞᱟᱹᱜᱤᱫ᱾ ᱟᱢ ᱢᱟᱨᱠᱮᱴ ᱪᱟᱞᱟᱜ ᱮᱢ ᱢᱮᱱᱮᱫ ᱛᱟᱦᱮᱸᱜᱼᱟ ᱥᱮ? ᱡᱚᱠᱷᱚᱱ ᱟᱢ ᱢᱟᱨᱠᱮᱴ ᱮᱢ ᱪᱟᱞᱟᱜᱼᱟ ᱥᱮ, ᱡᱷᱩᱢᱞᱤ ᱟᱱᱟᱜ ᱟᱝᱜᱩᱨ ᱦᱟᱛᱟᱣ ᱢᱮ᱾ ᱟᱨ ᱡᱩᱫᱤ ᱰᱷᱮᱨ ᱜᱮᱠᱚ ᱫᱟᱢᱟ ᱢᱮᱱᱠᱷᱟᱱ, ᱟᱨ ᱵᱟᱝᱠᱷᱟᱱ ᱚᱱᱟ ᱟᱝᱜᱩᱨ ᱢᱮ, ᱡᱟᱦᱟᱸᱴᱟᱜ ᱚᱱᱟ ᱨᱚᱦᱚᱲᱟ᱾ ᱴᱷᱤᱠ ᱜᱮᱭᱟ, ᱢᱟ ᱛᱚᱵᱮ ᱤᱧ ᱢᱟᱨᱠᱮᱴ ᱠᱷᱚᱱᱤᱧ ᱥᱮᱱ ᱠᱟᱛᱮ ᱤᱧ ᱦᱤᱡᱩᱜᱼᱟ᱾ ᱟᱸᱡᱚᱢᱮᱫ ᱟᱢ ᱥᱮ? ᱢᱟᱨᱠᱮᱴ ᱠᱷᱚᱱᱤᱧ ᱦᱮᱡ ᱮᱱᱟ᱾ ᱪᱮᱫ ᱪᱮᱫ ᱠᱚᱢ ᱠᱤᱨᱤᱧ ᱟᱹᱜᱩ ᱠᱮᱜᱼᱟ? ᱟᱨᱤᱧ ᱞᱟᱹᱭᱟᱫ ᱢᱮ ᱛᱟᱦᱮᱱᱟ, ᱚᱱᱟᱢ ᱟᱹᱜᱩ ᱠᱮᱜᱼᱟ? ᱟᱹᱜᱩ ᱠᱮᱜᱼᱟᱹᱧ, ᱢᱮᱱᱠᱷᱟᱱ ᱡᱷᱩᱢᱞᱤ ᱟᱱᱟᱜ ᱫᱚ ᱵᱟᱹᱧ ᱟᱹᱜᱩ ᱞᱮᱜᱼᱟ, ᱨᱚᱦᱚᱲᱟᱜ ᱟᱝᱜᱩᱨᱤᱧ ᱟᱹᱜᱩ ᱟᱠᱟᱫᱼᱟ᱾ ᱪᱮᱫ ᱞᱮᱠᱟ ᱠᱤᱞᱳ ᱠᱚ ᱦᱟᱛᱟᱣ ᱠᱮᱫ ᱢᱮᱭᱟ? ᱛᱤᱱᱟᱹᱜ ᱴᱟᱠᱟ ᱦᱟᱛᱟᱣ ᱠᱮᱫ ᱢᱮᱭᱟ ᱠᱚ? ᱡᱷᱩᱢᱞᱮ ᱟᱱᱟᱜ ᱟᱝᱜᱩᱨ ᱫᱚ 80 ᱴᱟᱠᱟ ᱠᱚ ᱞᱟᱹᱭᱮᱜᱼᱟ, ᱟᱨ ᱚᱱᱟ ᱨᱚᱦᱚᱲ ᱟᱱᱟᱜ ᱫᱚ 40 ᱴᱟᱠᱟ᱾ ᱟᱹᱰᱤ ᱫᱟᱢ ᱧᱚᱜ ᱜᱮ ᱛᱟᱦᱮᱸ ᱠᱟᱱᱟ, ᱚᱱᱟᱛᱮ ᱚᱱᱟ ᱥᱟᱥᱛᱟ ᱧᱚᱜ ᱟᱜ ᱜᱤᱧ ᱟᱹᱜᱩ ᱠᱮᱜᱼᱟ᱾ ᱮᱭᱥᱮ ᱦᱚᱸ ᱯᱮᱲᱟ ᱦᱚᱲ ᱫᱚ ᱵᱟᱝ ᱪᱟᱞᱟᱜ ᱨᱮᱭᱟᱜ, ᱱᱟᱥᱮ ᱚᱠᱟᱨᱮ ᱤᱫᱤ ᱨᱮᱭᱟᱜ ᱠᱟᱱᱟ᱾ ᱱᱚᱣᱟ ᱫᱚ ᱚᱲᱟᱜ ᱨᱮ ᱡᱚᱢ ᱞᱟᱹᱜᱤᱫ ᱢᱮᱱᱛᱮ ᱟᱹᱜᱩ ᱦᱩᱭ ᱠᱟᱱᱟ, ᱚᱱᱟᱛᱮ ᱱᱚᱣᱟ 40 ᱴᱟᱠᱟ ᱟᱱᱟᱜ ᱜᱤᱧ ᱦᱟᱛᱟᱣ ᱠᱮᱜᱼᱟ᱾ ᱟᱪᱪᱷᱟ, ᱟᱪᱪᱷᱟ, ᱟᱪᱪᱷᱟ᱾ ᱱᱚᱣᱟ ᱛᱟᱞᱟᱨᱮ ᱢᱤᱫ ᱩᱭᱦᱟᱹᱨ ᱦᱮᱡ ᱟᱹᱫᱤᱧᱟ᱾ ᱢᱟᱥᱮ ᱞᱟᱹᱭ ᱢᱮ, ᱡᱷᱩᱢᱞᱮ ᱟᱱᱟᱜ ᱟᱝᱜᱩᱨ ᱟᱨ ᱪᱷᱟᱹᱨᱤᱭᱟᱹᱣ ᱠᱚᱜ ᱚᱱᱟ ᱨᱚᱦᱚᱲ ᱟᱝᱜᱩᱨ ᱠᱤᱱ ᱛᱟᱞᱟᱨᱮ ᱡᱟᱦᱟᱱᱟᱜ ᱵᱩᱡᱷᱟᱹᱣ ᱦᱮᱡ ᱟᱫ ᱢᱮᱭᱟ? ᱢᱟᱱᱮ, ᱤᱧ ᱢᱟ ᱵᱟᱹᱧ ᱵᱩᱡᱷᱟᱹᱣ ᱞᱮᱫ ᱛᱟᱢᱟ᱾ ᱪᱮᱫ ᱢᱮᱱ ᱥᱟᱱᱟᱭᱮᱫ ᱢᱮᱭᱟ? ᱟᱸᱡᱚᱢ ᱢᱮ, ᱦᱩᱭ ᱫᱟᱲᱮᱭᱟᱜᱼᱟ ᱟᱝᱜᱩᱨ ᱨᱮᱱᱟᱜ ᱫᱟᱢ ᱰᱷᱮᱨ ᱜᱮᱭᱟ, ᱢᱮᱱᱠᱷᱟᱱ ᱛᱟᱦᱮᱱ ᱠᱟᱱᱟ ᱚᱱᱟ ᱡᱷᱩᱢᱞᱮ ᱟᱱᱟᱜ᱾ ᱡᱷᱩᱢᱞᱮ ᱛᱟᱦᱮᱱ ᱠᱟᱱᱟ, ᱚᱸᱰᱮ ᱪᱮᱫ ᱞᱮᱠᱟ ᱧᱮᱞᱚᱜ ᱠᱟᱱᱟ, ᱟᱨ ᱚᱱᱟᱜᱮ ᱪᱷᱤᱛᱤᱨ ᱵᱤᱛᱤᱨᱚᱜ ᱠᱟᱱᱟ, ᱩᱱᱨᱮ ᱪᱮᱫ ᱞᱮᱠᱟ ᱧᱮᱞᱚᱜ ᱠᱟᱱᱟ᱾ ᱟᱝᱜᱩᱨ ᱡᱮᱞᱮᱠᱟ ᱮᱦᱚᱵ ᱠᱷᱚᱱ ᱡᱟᱦᱟᱸ ᱦᱟᱹᱵᱤᱡ ᱡᱷᱩᱢᱞᱮ ᱞᱮᱠᱟ ᱛᱟᱦᱮᱱ ᱠᱟᱱᱟ, ᱟᱨ ᱚᱱᱟ ᱛᱟᱭᱚᱢ ᱚᱱᱟᱜᱮ ᱟᱹᱰᱤ ᱫᱤᱱ ᱦᱩᱭᱩᱜᱼᱟ ᱥᱮ ᱛᱟᱭᱚᱢ ᱛᱮ ᱚᱱᱟ ᱨᱚᱦᱚᱲᱚᱜ ᱠᱟᱱᱟ ᱥᱮ ᱪᱷᱤᱛᱤᱨ ᱵᱤᱛᱤᱨ ᱛᱟᱦᱮᱱ ᱠᱟᱱᱟ ᱥᱮ ᱦᱟᱹᱴᱤᱧ ᱦᱟᱹᱴᱤᱧ ᱛᱟᱦᱮᱱ ᱠᱟᱱᱟ, ᱚᱱᱠᱟᱜᱮ ᱟᱵᱚ ᱜᱷᱟᱨᱚᱸᱡᱽ ᱦᱚᱲ ᱦᱚᱸ ᱥᱟᱶ ᱵᱚ ᱛᱟᱦᱮᱱ ᱠᱟᱱᱟ, ᱟᱨ ᱚᱱᱟ ᱛᱟᱭᱚᱢ ᱦᱟᱱᱛᱮ ᱱᱟᱛᱮ ᱵᱚ ᱦᱟᱹᱴᱤᱧᱚᱜ ᱠᱟᱱᱟ᱾ ᱟᱨ ᱦᱟᱹᱴᱤᱧ ᱞᱮᱱᱠᱷᱟᱱ ᱱᱤᱛ ᱦᱟᱹᱵᱤᱡ ᱮᱢ ᱧᱮᱞ ᱟᱠᱟᱫᱼᱟ ᱫᱚᱦᱲᱟ ᱵᱚ ᱥᱟᱶ ᱠᱟᱱᱟ? ᱵᱟᱝ ᱜᱮ, ᱦᱟᱹᱴᱤᱧᱚᱜ ᱠᱟᱱᱟ ᱵᱚ, ᱛᱚ ᱦᱟᱱᱛᱮ ᱱᱟᱛᱮ ᱪᱷᱤᱛᱤᱨ ᱵᱤᱛᱤᱨ ᱵᱚ ᱦᱟᱹᱴᱤᱧ ᱩᱛᱟᱹᱨᱚᱜ